ᱱᱤᱛᱚᱝ ᱢᱤᱫ ᱢᱟᱨᱟᱝ ᱠᱷᱚᱵᱚᱨ ᱥᱟᱢᱟᱝ ᱛᱮ ᱦᱤᱡᱩᱜ ᱠᱟᱱᱟ ᱫᱚ ᱫᱤᱥᱚᱢ ᱜᱩᱨᱩ ᱟᱨ ᱟᱵᱚ ᱠᱚ ᱛᱟᱞᱟᱨᱮ ᱵᱟᱹᱱᱩᱜ ᱟᱠᱟᱫᱮᱭᱟ᱾ ᱫᱤᱥᱚᱢ ᱜᱩᱨᱩ ᱥᱤᱵᱩ ᱥᱚᱨᱮᱱ ᱟᱨ ᱱᱤᱛᱚᱝ ᱟᱵᱚ ᱠᱚ ᱛᱟᱞᱟᱨᱮ ᱵᱟᱹᱱᱩᱜ ᱟᱠᱟᱫᱮᱭᱟ᱾ ᱱᱤᱛᱚᱝ ᱢᱤᱫ ᱢᱟᱨᱟᱝ ᱠᱷᱚᱵᱚᱨ ᱱᱚᱣᱟ ᱥᱟᱢᱟᱝ ᱛᱮ ᱦᱤᱡᱩᱜ ᱠᱟᱱᱟ᱾ ᱫᱤᱞᱞᱤ ᱨᱮᱱᱟᱝ ᱥᱚᱨ ᱜᱚᱝᱜᱟᱨᱟᱢ ᱦᱟᱥᱯᱟᱛᱟᱞ ᱨᱮ ᱟᱡᱟᱜ ᱡᱤᱭᱚᱱ ᱪᱟᱞᱟᱣ ᱟᱠᱟᱱᱟ, ᱱᱚᱣᱟ ᱠᱷᱚᱵᱚᱨ ᱦᱤᱡᱩᱜ ᱠᱟᱱᱟ᱾ ᱱᱚᱣᱟ ᱠᱷᱚᱵᱚᱨ ᱴᱩᱭᱤᱴ ᱠᱟᱛᱮᱫ ᱦᱮᱢᱚᱱᱛ ᱥᱚᱨᱮᱱ ᱟᱨ ᱵᱟᱝᱢᱟ ᱱᱤᱛᱚᱜ ᱨᱤᱱ ᱥᱤᱨᱟᱹ ᱢᱚᱱᱛᱨᱤ ᱥᱤᱵᱩ ᱥᱚᱨᱮᱱ ᱨᱤᱱ ᱦᱚᱯᱚᱱ ᱦᱮᱢᱚᱱᱛ ᱥᱚᱨᱮᱱ ᱱᱤᱛᱚᱜ ᱨᱤᱱ ᱡᱷᱟᱲᱠᱷᱚᱸᱰ ᱥᱤᱨᱟᱹ ᱢᱚᱱᱛᱨᱤ ᱴᱩᱭᱤᱴ ᱠᱟᱛᱮ ᱠᱤᱱ ᱞᱟᱹᱭ ᱟᱠᱟᱫᱼᱟ, "आदरणीय दिसोम गुरुजी हम सभी को छोड़कर चले गए हैं, आज मैं शून्य हो गया हूँ।" ᱱᱚᱣᱟ ᱴᱩᱭᱤᱴ ᱠᱟᱛᱮ ᱟᱹᱠᱤᱱ ᱠᱤᱱ ᱞᱟᱹᱭ ᱟᱠᱟᱫᱼᱟ᱾ ᱠᱷᱚᱵᱚᱨ ᱞᱮᱠᱟᱛᱮ ᱵᱟᱲᱟᱭᱚᱜ ᱠᱟᱱᱟ ᱫᱚ ᱠᱤᱰᱱᱤ ᱨᱮᱱᱟᱝ ᱟᱡᱟᱨ ᱨᱮ ᱥᱨᱤ ᱜᱚᱝᱜᱟᱨᱟᱢ ᱦᱚᱥᱯᱤᱴᱟᱞ ᱨᱮ ᱠᱤᱱ ᱛᱟᱦᱮᱸ ᱠᱟᱱᱟ ᱢᱤᱫ ᱪᱟᱸᱫᱚ ᱜᱟᱱ ᱠᱷᱚᱱ ᱵᱤᱥᱛᱤ, ᱟᱨ ᱟᱹᱰᱤ ᱟᱭᱢᱟ ᱫᱤᱱ ᱠᱷᱚᱱ ᱜᱮ ᱟᱹᱠᱤᱱᱟᱜ ᱦᱚᱲᱢᱚ ᱠᱷᱟᱨᱟᱯ ᱨᱮᱱᱟᱝ ᱠᱷᱚᱵᱚᱨ ᱵᱚ ᱧᱮᱞ ᱟᱠᱟᱫᱼᱟ, ᱢᱮᱱᱠᱷᱟᱱ ᱛᱮᱦᱮᱧ ᱟᱹᱠᱤᱱᱟᱜ ᱡᱤᱣᱤ ᱵᱟᱹᱛᱤ ᱤᱬᱤᱡ ᱟᱠᱟᱱᱟ᱾ 81 ᱩᱢᱮᱨ ᱛᱟᱹᱠᱤᱱ ᱦᱩᱭ ᱞᱮᱱᱟ, ᱟᱨ ᱱᱚᱣᱟ 81 ᱩᱢᱮᱨ ᱵᱷᱤᱛᱤᱨ ᱨᱮ ᱡᱷᱟᱲᱠᱷᱚᱸᱰᱤ ᱪᱮ ᱯᱩᱨᱟᱹ ᱥᱟᱱᱛᱟᱲ ᱦᱚᱲ ᱠᱚ ᱞᱟᱹᱜᱤᱫ ᱡᱟᱦᱟᱸ ᱛᱤᱱᱟᱹᱝ ᱠᱤᱱ ᱠᱟᱹᱢᱤ ᱦᱚᱴᱚ ᱟᱠᱟᱫᱼᱟ, ᱱᱚᱣᱟ ᱡᱩᱜᱮ ᱡᱩᱜᱮ ᱯᱩᱨᱟᱹ ᱥᱟᱱᱟᱢ ᱡᱷᱟᱲᱠᱷᱚᱸᱰᱤ ᱟᱨ ᱯᱩᱨᱟᱹ ᱥᱟᱱᱟᱢ ᱥᱟᱱᱛᱟᱲ ᱦᱚᱲᱟᱜ ᱢᱚᱱ ᱵᱷᱤᱛᱤᱨ ᱨᱮ ᱛᱟᱦᱮᱸ ᱩᱛᱟᱹᱨ ᱠᱚᱜᱼᱟ᱾ ᱱᱚᱣᱟ ᱠᱷᱚᱵᱚᱨ ᱡᱟᱦᱟᱸ ᱞᱮᱠᱟ ᱥᱟᱢᱟᱝ ᱛᱮ ᱦᱮᱡ ᱟᱠᱟᱱᱟ, ᱯᱩᱨᱟᱹ ᱡᱷᱟᱲᱠᱷᱚᱸᱰᱤ ᱦᱚᱲ ᱠᱚ ᱵᱷᱤᱛᱤᱨ ᱨᱮ ᱪᱮ ᱟᱨ ᱵᱟᱝᱢᱟ ᱡᱮᱮᱢᱮᱢ ᱨᱤᱱ ᱱᱮᱛᱟ ᱠᱚᱣᱟᱜ, ᱡᱮᱮᱢᱮᱢ ᱨᱤᱱ ᱠᱟᱨᱭᱚᱠᱚᱨᱛᱟ ᱠᱚᱣᱟᱜ ᱪᱮ ᱯᱩᱨᱟᱹ ᱡᱮᱮᱢᱮᱢ ᱥᱚᱢᱚᱨᱛᱷᱚᱠ ᱠᱚᱣᱟᱜ ᱢᱚᱱ ᱵᱷᱤᱛᱤᱨ ᱨᱮ ᱢᱤᱫᱴᱟᱝ ᱫᱩᱠ ᱨᱮᱱᱟᱝ ᱢᱚᱦᱚᱞ ᱧᱮᱞ ᱧᱟᱢ ᱟᱠᱟᱱᱟ᱾ ᱟᱨ ᱱᱚᱣᱟ ᱠᱚ ᱤᱫᱤ ᱠᱟᱛᱮᱫ ᱚᱵᱚᱥᱥᱳᱭ ᱪᱮᱫ ᱟᱯᱰᱮᱴ ᱦᱤᱡᱩᱜᱼᱟ, ᱚᱵᱚᱥᱥᱳᱭ ᱤᱧ ᱵᱟᱲᱟᱭ ᱦᱚᱪᱚ ᱯᱮᱭᱟ᱾